ᱫᱚ ᱱᱤᱛ ᱱᱟᱜ ᱟᱯᱮ ᱢᱤᱫᱴᱟᱝ ᱚᱫᱽᱵᱷᱩᱛ ᱨᱟᱡᱽᱱᱤᱛᱤᱠ ᱯᱚᱨᱤᱵᱚᱨᱛᱚᱱ ᱨᱮᱭᱟᱜ ᱢᱤᱫᱴᱟᱝ ᱤᱛᱤᱦᱟᱥ ᱥᱮ ᱜᱷᱚᱴᱱᱟᱧ ᱞᱟᱹᱭ ᱟᱯᱮᱭᱟ᱾ ᱟᱵᱚ ᱱᱚᱜᱼᱚᱭ ᱛᱤᱱᱟᱹᱜ ᱫᱤᱱ ᱠᱷᱚᱡ ᱥᱟᱛᱤ ᱯᱨᱚᱛᱷᱟ ᱞᱮᱠᱟ ᱰᱟᱹᱱ ᱯᱨᱚᱛᱷᱟ ᱪᱟᱵᱟᱜ ᱢᱟ, ᱚᱱᱟ ᱤᱫᱤ ᱠᱟᱛᱮ ᱨᱟᱡᱟ ᱨᱟᱢ ᱢᱳᱦᱚᱱ ᱨᱚᱭ ᱟᱨ ᱵᱨᱟᱦᱢᱚ ᱥᱚᱢᱟᱡᱽ ᱨᱮᱭᱟᱜ ᱠᱟᱛᱷᱟ ᱵᱚ ᱵᱤᱪᱟᱹᱨ ᱠᱮᱫᱟ᱾ ᱚᱱᱠᱟᱜᱮ ᱤᱧ ᱟᱯᱮᱧ ᱞᱟᱹᱭᱟᱫ ᱯᱮᱭᱟ, ᱡᱳᱛᱤ ᱨᱟᱣ ᱯᱷᱩᱞᱮ ᱱᱩᱭ ᱪᱮᱫ ᱞᱮᱠᱟ ᱥᱚᱛᱭᱚ ᱥᱳᱫᱷᱚᱠ ᱥᱚᱢᱟᱡᱽ ᱮ ᱵᱮᱱᱟᱣ ᱠᱮᱜᱼᱟ ᱟᱨᱮ ᱞᱟᱹᱭ ᱠᱮᱜᱼᱟ ᱡᱮ ᱜᱩᱞᱟᱢ ᱜᱤᱨᱤ ᱠᱷᱚᱡ ᱟᱡᱟᱫᱚᱜ ᱞᱟᱹᱜᱤᱫ ᱟᱵᱚ ᱠᱚ ᱡᱮᱛᱮ ᱡᱤᱱᱤᱥ ᱨᱮ ᱞᱚᱡᱤᱠ ᱟᱯᱞᱟᱭ ᱛᱮ ᱦᱩᱭᱩᱜᱼᱟ ᱟᱨ ᱥᱟᱹᱨᱤᱭᱟᱜ ᱨᱚᱲ ᱦᱩᱭᱩᱜᱼᱟ, ᱥᱟᱦᱚᱥ ᱫᱮᱠᱷᱟᱣ ᱦᱩᱭᱩᱜᱼᱟ, ᱛᱤᱸᱜᱩ ᱠᱮᱴᱮᱡᱚᱜ ᱦᱩᱭᱩᱜᱼᱟ᱾ ᱟᱫᱚ ᱱᱤᱛ ᱫᱚ ᱚᱱᱠᱟ ᱜᱮ ᱢᱤᱫ ᱦᱚᱲ, ᱩᱱᱤᱭᱟᱜ ᱧᱩᱛᱩᱢ ᱫᱚ ᱠᱟᱱᱥᱤᱨᱟᱢ᱾ ᱟᱫᱚ ᱠᱟᱱᱥᱤᱨᱟᱢ ᱫᱚ ᱢᱤᱫᱴᱟᱝ ᱫᱟᱞᱤᱛ ᱠᱟᱱᱟᱭ, ᱯᱟᱧᱡᱟᱵᱽ ᱨᱮ ᱡᱚᱱᱚᱢ ᱞᱮᱱᱟᱭ᱾ ᱟᱨ 20 ᱮᱯᱨᱤᱞ 2000, ᱥᱚᱨᱤ, 1934 ᱨᱮ ᱡᱚᱱᱚᱢ ᱞᱮᱱᱟᱭ ᱟᱨ 2006 ᱨᱮ ᱜᱚᱡ ᱮᱱᱟᱭ᱾ ᱟᱫᱚ ᱱᱩᱭ ᱦᱚᱲ ᱥᱚᱨᱠᱟᱨᱤ ᱱᱚᱠᱨᱤ ᱨᱮ ᱛᱟᱦᱮᱸ ᱠᱟᱱᱟᱭ, ᱚᱯᱷᱤᱥᱟᱨ ᱞᱮᱠᱟᱜᱮ᱾ ᱢᱮᱱᱠᱷᱟᱱ 1971 ᱨᱮ ᱪᱟᱹᱠᱨᱤ ᱵᱟᱹᱜᱤ ᱠᱮᱜᱼᱟᱭ᱾ ᱪᱮᱫᱟᱜ ᱮ ᱵᱟᱹᱜᱤ ᱠᱮᱜᱼᱟ? ᱪᱟᱹᱠᱨᱤ ᱨᱮᱦᱚᱸ ᱩᱱᱤ ᱫᱚ ᱵᱟᱹᱠᱤ ᱡᱮᱛᱮ ᱦᱚᱲ ᱠᱚ ᱫᱩᱥᱟᱹᱣᱮ ᱛᱟᱦᱮᱸᱫ, ᱞᱟᱸᱫᱟᱭᱮ ᱛᱟᱦᱮᱸᱫ ᱡᱮ ᱱᱩᱭ ᱫᱚᱭ ᱪᱟᱢᱟᱨ ᱠᱟᱱᱟᱭ, ᱢᱟᱱᱮ ᱟᱹᱰᱤ ᱞᱟᱛᱟᱨ ᱡᱟᱹᱛᱤ ᱨᱤᱱᱤᱡ ᱦᱚᱲ ᱠᱟᱱᱟᱭ᱾ ᱟᱫᱚ ᱟᱡ ᱱᱚᱣᱟᱭ ᱵᱤᱪᱟᱹᱨ ᱧᱟᱢ ᱠᱮᱜᱼᱟ, ᱟᱞᱮ ᱥᱤᱰᱩᱞ ᱠᱟᱥᱴ ᱪᱮ ᱰᱚᱢ, ᱜᱷᱟᱥᱤ, ᱢᱩᱪᱤ, ᱪᱟᱢᱟᱨ ᱤᱛᱭᱟᱫᱤ ᱠᱚ ᱰᱟᱠᱛᱟᱨ, ᱤᱧᱡᱤᱱᱤᱭᱟᱨ, ᱚᱯᱷᱤᱥᱟᱨ ᱞᱮ ᱵᱮᱱᱟᱜ ᱨᱮᱦᱚᱸ ᱟᱞᱮ ᱫᱚ ᱤᱡᱽᱡᱚᱛ ᱫᱚ ᱵᱟᱠᱚ ᱮᱢᱟ ᱞᱮᱭᱟ᱾ ᱱᱚᱜᱼᱚᱭ ᱡᱮ ᱞᱟᱛᱟᱨ ᱡᱟᱹᱛᱤ ᱦᱚᱲ ᱢᱮᱱᱛᱮ ᱡᱩᱜᱽ ᱡᱩᱜᱽ ᱠᱷᱚᱡ ᱠᱚ ᱥᱟᱛᱟᱣ ᱟᱠᱟᱫ ᱞᱮᱭᱟ, ᱡᱮᱥᱮ ᱰᱟᱠᱛᱟᱨ ᱵᱷᱤᱢᱨᱟᱣ ᱟᱢᱵᱮᱫᱠᱟᱨ ᱦᱚᱸᱠᱚ ᱥᱟᱛᱟᱣ ᱞᱮᱫᱮ ᱜᱮᱭᱟ᱾ ᱟᱫᱚ ᱱᱩᱭᱮ ᱩᱭᱦᱟᱹᱨ ᱧᱟᱢ ᱠᱮᱜᱼᱟ, ᱱᱚᱣᱟ ᱥᱟᱛᱟᱣ ᱫᱩᱥᱟᱹᱣ ᱠᱷᱚᱡ ᱵᱟᱧᱪᱟᱜ ᱨᱮᱭᱟᱜ ᱪᱮᱫ ᱦᱚᱨ? ᱛᱟᱭᱚᱢᱮ ᱩᱭᱦᱟᱹᱨ ᱠᱮᱜᱼᱟ, ᱵᱟᱝᱟ, ᱢᱤᱫᱴᱟᱝ ᱦᱚᱨ ᱫᱚ ᱢᱮᱱᱟᱜᱼᱟ᱾ ᱡᱩᱫᱤ ᱨᱟᱡᱽᱱᱤᱛᱤ ᱨᱮ ᱯᱟᱣᱟᱨ ᱧᱟᱢᱚᱜᱼᱟ ᱟᱨ ᱫᱟᱞᱤᱛ ᱜᱮ ᱢᱩᱠᱷᱭᱚᱢᱚᱱᱛᱨᱤ, ᱯᱨᱚᱫᱷᱟᱱ ᱢᱚᱱᱛᱨᱤ ᱵᱮᱱᱟᱜᱼᱟ, ᱤᱱᱟᱹᱠᱷᱟᱱ ᱩᱪᱪᱚ ᱡᱟᱹᱛᱤ ᱨᱤᱱ ᱦᱚᱲ ᱦᱚᱸ ᱫᱟᱞᱤᱛᱟᱜ ᱠᱟᱴᱟ ᱠᱚ ᱡᱚᱴᱮᱫᱟ᱾ ᱛᱤᱨᱩᱵᱚᱜ ᱛᱮ ᱦᱩᱭᱩᱜᱼᱟ᱾ ᱱᱚᱜᱼᱚ ᱱᱚᱣᱟ ᱵᱤᱪᱟᱹᱨ ᱟᱡᱟᱜ ᱵᱚᱦᱚᱜ ᱨᱮ ᱵᱚᱞᱚᱭᱮᱱᱟ᱾ ᱤᱱᱟᱹ ᱠᱷᱟᱱᱮ ᱩᱭᱦᱟᱹᱨ ᱠᱮᱜᱼᱟ, ᱵᱷᱟᱹᱭ, ᱫᱟᱞᱤᱛ ᱥᱚᱢᱟᱡᱽ ᱨᱮᱱ ᱥᱟᱸᱜᱮ ᱦᱚᱲ ᱢᱟ ᱵᱟᱠᱚ ᱚᱞ ᱯᱟᱲᱦᱟᱣ ᱟᱠᱟᱱᱟ, ᱨᱮᱸᱜᱮᱡ ᱜᱮᱭᱟ ᱠᱚ, ᱚᱛ ᱦᱟᱥᱟ ᱦᱚᱸ ᱵᱟᱹᱱᱩᱜᱼᱟ, ᱡᱩᱜᱽ ᱡᱩᱜᱽ ᱠᱷᱚᱡ ᱠᱚ ᱫᱟᱵᱟᱣ ᱦᱚᱪᱚ ᱟᱠᱟᱱᱟ, ᱚᱛᱟ ᱦᱚᱪᱚ ᱟᱠᱟᱱᱟ᱾ ᱛᱚ ᱱᱩᱠᱩ ᱪᱮᱫ ᱞᱮᱠᱟᱨᱮ ᱡᱩᱢᱤᱫ ᱠᱚᱣᱟ ᱟᱨ ᱠᱚ ᱵᱩᱞᱩᱜᱼᱟ ᱥᱚᱠᱛᱚ? ᱱᱩᱠᱩ ᱡᱩᱢᱤᱫ ᱫᱚ ᱟᱹᱰᱤ ᱢᱩᱥᱠᱤᱞ ᱜᱮᱭᱟ᱾ ᱪᱮᱫ ᱪᱤᱠᱟᱹᱭᱟ? ᱟᱨ ᱱᱩᱠᱩ ᱠᱚ ᱡᱩᱢᱤᱫᱚᱜᱼᱟ, ᱵᱷᱳᱴ ᱵᱟᱠᱚ ᱠᱤᱨᱤᱧ ᱟᱹᱠᱷᱨᱤᱧᱟ, ᱛᱚᱵᱮ ᱛᱚ ᱨᱟᱡᱽᱱᱤᱛᱤ ᱨᱮ ᱡᱟᱦᱟᱱᱟᱜ ᱢᱤᱫᱴᱟᱝ ᱫᱟᱲᱮ ᱵᱮᱱᱟᱜᱼᱟ᱾ ᱛᱟᱭᱚᱢᱮ ᱩᱭᱦᱟᱹᱨ ᱠᱮᱜᱼᱟ, ᱩᱭᱦᱟᱹᱨ ᱠᱮᱜᱼᱟ, ᱞᱮᱠᱤᱱ ᱩᱭᱦᱟᱹᱨ ᱠᱮᱜᱼᱟ, ᱤᱧ ᱱᱚᱣᱟ ᱞᱟᱹᱜᱤᱫ ᱤᱧ ᱠᱟᱹᱢᱤᱭᱟ᱾ ᱟᱨ ᱠᱟᱹᱢᱤ ᱨᱮᱭᱟᱜ ᱢᱤᱫᱴᱟᱝ ᱨᱩᱯ ᱨᱮᱠᱷᱟᱭ ᱵᱮᱱᱟᱣ ᱠᱮᱜᱼᱟ᱾ ᱚᱱᱟ ᱫᱚ ᱪᱮᱫ? ᱡᱮ ᱤᱧ ᱠᱟᱹᱢᱤᱧ ᱵᱟᱹᱜᱤᱭᱟ, ᱱᱚᱣᱟ ᱞᱟᱹᱜᱤᱫ ᱡᱤᱵᱚᱱᱤᱧ ᱞᱟᱜᱟᱣᱟ, ᱟᱨ ᱡᱟᱦᱟᱸ ᱛᱤᱱᱟᱹᱜ ᱫᱟᱞᱤᱛ ᱚᱯᱷᱤᱥᱟᱨ ᱪᱮ ᱫᱟᱞᱤᱛ ᱪᱟᱹᱠᱨᱤᱡᱤᱵᱤ ᱢᱮᱱᱟᱜ ᱠᱚᱣᱟ, ᱩᱱᱠᱩ ᱠᱚᱧ ᱢᱮᱛᱟ ᱠᱚᱣᱟ, ᱟᱯᱮ ᱯᱮ ᱠᱟᱹᱢᱤ ᱨᱮᱦᱚᱸ ᱟᱯᱮᱭᱟᱜ ᱢᱟᱹᱱ ᱥᱚᱢᱢᱟᱱ ᱫᱚ ᱵᱟᱯᱮ ᱧᱟᱢᱟ, ᱟᱨ ᱟᱯᱮ ᱨᱮᱱ ᱜᱤᱫᱽᱨᱟᱹ ᱯᱤᱫᱽᱨᱟᱹ ᱦᱚᱸ ᱢᱟᱹᱱ ᱥᱚᱢᱢᱟᱱ ᱵᱟᱠᱚ ᱧᱟᱢᱟ, ᱡᱩᱫᱤ ᱟᱵᱚ ᱢᱤᱫᱴᱟᱝ ᱨᱟᱡᱽᱱᱤᱛᱤᱠ ᱫᱟᱲᱮ ᱵᱟᱵᱚ ᱵᱮᱱᱟᱣ ᱨᱟᱠᱟᱵᱟ᱾ ᱱᱚᱣᱟ ᱠᱟᱛᱷᱟᱧ ᱵᱩᱡᱷᱟᱹᱣ ᱠᱚᱣᱟ, ᱟᱨᱤᱧ ᱢᱮᱛᱟ ᱠᱚᱣᱟ, ᱢᱤᱫᱴᱟᱝ ᱯᱟᱨᱴᱤ ᱵᱚ ᱵᱮᱨᱮᱫᱟ, ᱫᱟᱞᱤᱛ ᱠᱮᱱᱫᱨᱤᱛ ᱯᱟᱨᱴᱤ, ᱟᱨ ᱵᱟᱝᱠᱷᱟᱱ ᱠᱚᱝᱜᱨᱮᱥ ᱵᱟᱠᱷᱟᱱ ᱵᱤᱡᱮᱯᱤ, ᱱᱩᱠᱤᱱ ᱜᱮ ᱵᱟᱨᱭᱟ ᱢᱟᱨᱟᱝ ᱯᱟᱨᱴᱤ, ᱱᱩᱠᱤᱱ ᱜᱮ ᱵᱷᱳᱴ ᱮᱢᱚᱜ ᱦᱩᱭᱩᱜᱼᱟ᱾ ᱟᱨ ᱵᱟᱱᱟᱨ ᱯᱟᱨᱴᱤ ᱜᱮ ᱵᱟᱵᱲᱮ ᱪᱮ ᱩᱪᱪᱚ ᱡᱟᱹᱛᱤ ᱠᱚᱣᱟᱜ ᱯᱟᱨᱴᱤ ᱠᱟᱱᱟ᱾ ᱚᱸᱰᱮ ᱫᱚ ᱫᱟᱞᱤᱛ ᱦᱚᱲᱟᱜ ᱞᱟᱹᱜᱤᱫ ᱛᱮᱫᱚ ᱡᱟᱦᱟᱱᱟᱜ ᱢᱟᱹᱱ ᱥᱚᱢᱢᱟᱱ ᱫᱚ ᱵᱟᱭ ᱛᱟᱦᱮᱱᱟ᱾ ᱩᱭᱦᱟᱹᱨ ᱢᱮ ᱡᱮ ᱵᱤᱧ ᱜᱮ ᱛᱚᱣᱟᱢ ᱧᱩᱣᱟᱭ ᱠᱟᱱ ᱞᱮᱠᱟ᱾ ᱟᱫᱚ ᱟᱡ ᱛᱤᱱᱟᱹᱜ ᱜᱟᱱ ᱚᱯᱷᱤᱥᱟᱨ ᱠᱚ ᱥᱟᱞᱟᱜ ᱢᱟᱲᱟᱝ ᱮ ᱪᱟᱨᱪᱟ ᱠᱮᱜᱼᱟ᱾ ᱟᱫᱚ ᱩᱱᱠᱩ ᱠᱚ ᱢᱮᱛᱟᱭ ᱠᱟᱱᱟ, "ᱵᱷᱟᱹᱭ, ᱴᱷᱤᱠ ᱜᱮᱭᱟ, ᱞᱮᱠᱤᱱ ᱱᱚᱣᱟ ᱢᱟ ᱟᱹᱰᱤ ᱢᱩᱥᱠᱤᱞ ᱠᱟᱹᱢᱤ ᱠᱟᱱ ᱫᱚ᱾ ᱩᱛᱛᱚᱨ ᱯᱨᱚᱫᱮᱥ ᱞᱮᱠᱟᱱᱟᱜ ᱨᱟᱡᱽ ᱨᱮ ᱠᱚᱝᱜᱨᱮᱥ ᱯᱟᱨᱴᱤ ᱢᱮᱱᱟᱜᱼᱟ ᱩᱱᱟᱹᱜ ᱢᱟᱨᱟᱝ, ᱵᱤᱡᱮᱯᱤ ᱦᱚᱸ ᱢᱮᱱᱟᱜᱼᱟ, ᱢᱩᱞᱟᱭᱚᱢ ᱥᱤᱝ ᱭᱟᱫᱚᱵᱟᱜ ᱥᱚᱢᱟᱡᱽᱵᱟᱫᱤ ᱯᱟᱨᱴᱤ ᱢᱮᱱᱟᱜᱼᱟ, ᱟᱨᱦᱚᱸ ᱟᱢ ᱢᱤᱫᱴᱟᱝ ᱯᱟᱨᱴᱤᱢ ᱵᱮᱱᱟᱣᱟ, ᱟᱨ ᱚᱱᱟ ᱯᱟᱨᱴᱤ ᱩᱛᱛᱚᱨ ᱯᱨᱚᱫᱮᱥ ᱞᱮᱠᱟᱱ ᱡᱮᱛᱮ ᱠᱷᱚᱡ ᱢᱟᱨᱟᱝ ᱨᱟᱡᱽ ᱨᱮ ᱥᱚᱨᱠᱟᱨᱮ ᱵᱮᱱᱟᱣᱟ, ᱛᱚ ᱩᱱᱟᱹᱜ ᱦᱚᱲ ᱠᱚ ᱫᱟᱲᱮᱭᱟᱜᱼᱟ ᱛᱚᱵᱮ ᱛᱚ᱾ ᱟᱨ ᱟᱵᱚ ᱫᱟᱞᱤᱛ ᱮᱠᱞᱟ ᱛᱮ ᱪᱮᱫ ᱞᱮᱠᱟ ᱨᱮᱵᱚ ᱫᱟᱲᱮᱭᱟᱜᱼᱟ?" ᱠᱟᱨᱚᱱ ᱩᱛᱛᱚᱨ ᱯᱨᱚᱫᱮᱥ ᱨᱮ ᱫᱟᱞᱤᱛ ᱟᱵᱟᱫᱤ 21% ᱜᱟᱱ ᱢᱮᱱᱟᱜᱼᱟ, 21%᱾ ᱟᱫᱚ ᱡᱮᱛᱮ ᱠᱚ ᱩᱭᱦᱟᱹᱨ ᱠᱮᱜᱼᱟ, ᱱᱚᱣᱟ ᱫᱚ ᱟᱹᱰᱤ ᱢᱩᱥᱠᱤᱞ ᱜᱮᱭᱟ, ᱞᱮᱠᱤᱱ ᱱᱩᱭ ᱢᱮᱛᱟᱫ ᱠᱚᱣᱟᱭ, ᱵᱟᱝ ᱜᱮ, ᱢᱩᱥᱠᱤᱞ ᱨᱮᱦᱚᱸ ᱟᱵᱚ ᱱᱚᱝᱠᱟ ᱜᱮ ᱡᱮᱛᱮ ᱦᱚᱲ ᱠᱚ ᱥᱟᱛᱟᱣ ᱵᱚᱣᱟ, ᱵᱮᱤᱡᱽᱡᱚᱛ ᱵᱚᱣᱟ, ᱚᱱᱟ ᱵᱚᱫᱚᱞ ᱛᱮ ᱟᱵᱚᱣᱟᱜ ᱯᱟᱨᱴᱤ ᱢᱤᱫᱴᱟᱝ ᱵᱚ ᱵᱮᱨᱮᱫᱟ, ᱟᱵᱚᱨᱮᱱ ᱦᱚᱲ ᱵᱚ ᱵᱩᱡᱷᱟᱹᱣ ᱠᱚᱣᱟ, ᱡᱩᱢᱤᱫ ᱠᱚᱣᱟ, ᱟᱨ ᱢᱤᱫᱴᱟᱝ ᱨᱟᱡᱽᱱᱤᱛᱤᱠ ᱫᱟᱲᱮ ᱵᱚ ᱵᱮᱱᱟᱣ ᱨᱟᱠᱟᱵᱟ᱾ ᱟᱨ ᱤᱧ ᱫᱚ ᱟᱨ ᱵᱟᱝ ᱠᱟᱹᱢᱤ ᱥᱟᱱᱟᱧ ᱠᱟᱱᱟ, ᱵᱟᱝ ᱵᱮᱤᱡᱽᱡᱚᱛᱚᱜ ᱥᱟᱱᱟᱧ ᱠᱟᱱᱟ᱾ ᱛᱚ ᱟᱯᱮ ᱯᱮ ᱜᱚᱲᱚ ᱟᱹᱧ ᱯᱮ, ᱠᱟᱨᱚᱱ ᱟᱯᱮ ᱫᱚ ᱵᱟᱹᱧ ᱢᱮᱱ ᱫᱟᱲᱮᱭᱟᱯᱮ ᱪᱮ ᱠᱟᱹᱢᱤ ᱵᱟᱹᱜᱤ ᱯᱮ᱾ ᱤᱧ ᱫᱚ ᱵᱩᱡᱷᱟᱹᱣ ᱠᱟᱛᱮ ᱜᱮ, ᱨᱤᱥᱠ ᱦᱟᱛᱟᱣ ᱠᱟᱛᱮ ᱱᱚᱣᱟ ᱠᱟᱹᱢᱤᱧ ᱵᱟᱹᱜᱤᱭᱮᱜᱼᱟ᱾ ᱟᱯᱮ ᱜᱚᱲᱚ ᱟᱹᱧ ᱯᱮ ᱡᱟᱦᱟᱸ ᱛᱤᱱᱟᱹᱜ ᱯᱮ ᱫᱟᱲᱮᱭᱟᱜᱼᱟ᱾ ᱟᱫᱚ ᱠᱚ ᱢᱮᱱ ᱠᱮᱜᱼᱟ, ᱪᱮᱫ ᱞᱮᱠᱟ ᱞᱮ ᱜᱚᱲᱚ ᱟᱢᱟ? ᱢᱮᱱᱮᱜᱼᱟ, ᱵᱷᱟᱹᱭ ᱫᱮᱠᱷᱚ, ᱢᱟᱹᱦᱱᱟᱹ ᱨᱮ 100 ᱴᱟᱠᱟ ᱠᱷᱚᱡ 1000 ᱴᱟᱠᱟ ᱦᱟᱹᱵᱤᱡ ᱡᱟᱦᱟᱸᱭ ᱡᱟᱦᱟᱸ ᱛᱤᱱᱟᱹᱜ ᱯᱮ ᱫᱟᱲᱮᱭᱟᱜᱼᱟ, ᱞᱮᱠᱤᱱ ᱦᱟᱨᱮᱠ ᱢᱟᱹᱦᱱᱟᱹ ᱠᱩᱪ ᱠᱩᱪ ᱜᱚᱲᱚ ᱟᱹᱧ ᱯᱮ, ᱛᱟᱠᱤ ᱤᱧ ᱫᱟᱬᱟ ᱛᱚᱧ ᱫᱟᱲᱮᱭᱟᱜᱼᱟ ᱦᱟᱱᱛᱮ ᱱᱟᱛᱮ, ᱵᱟᱠᱷᱟᱱ ᱤᱧ ᱥᱟᱞᱟᱜ ᱡᱟᱦᱟᱸᱭ ᱜᱚᱲᱚᱜ ᱥᱟᱱᱟ ᱠᱚᱣᱟ ᱩᱱᱠᱩ ᱛᱚᱧ ᱫᱟᱬᱟ ᱦᱚᱪᱚ ᱠᱚᱣᱟ᱾ ᱟᱫᱚ ᱠᱚ ᱢᱮᱱ ᱠᱮᱜᱼᱟ, ᱟᱪᱪᱷᱟ ᱴᱷᱤᱠ ᱜᱮᱭᱟ, ᱟᱞᱮ ᱡᱟᱦᱟᱸ ᱛᱤᱱᱟᱹᱜ ᱞᱮ ᱫᱟᱲᱮᱭᱟᱜᱼᱟ ᱞᱮ ᱜᱚᱲᱚᱜᱼᱟ᱾ ᱟᱫᱚ 1971 ᱨᱮ ᱠᱟᱱᱥᱤᱨᱟᱢ ᱠᱟᱹᱢᱤ ᱵᱟᱹᱜᱤ ᱠᱮᱜᱼᱟᱭ ᱟᱨ 1973 ᱨᱮ ᱢᱤᱫᱴᱟᱝ ᱥᱚᱝᱜᱚᱴᱷᱚᱱᱮ ᱵᱮᱱᱟᱣ ᱠᱮᱜᱼᱟ, ᱵᱟᱢᱥᱮᱯ᱾ ᱚᱱᱟ ᱨᱮᱭᱟᱜ ᱢᱟᱱᱮ ᱯᱷᱩᱞ ᱯᱷᱚᱨᱢ ᱫᱚ ᱠᱟᱱᱟ Backwards and Minority Communities Employees Federation᱾ ᱢᱟᱱᱮ ᱫᱚᱞᱤᱛ ᱠᱚ ᱥᱟᱞᱟᱜ ᱛᱮ ᱟᱨᱦᱚᱸ ᱡᱟᱦᱟᱸ ᱜᱮ ST, OBC ᱠᱚ, ᱢᱟᱭᱱᱚᱨᱤᱴᱤ ᱠᱚ, ᱩᱱᱠᱩ ᱦᱚᱸ, ᱞᱮᱠᱤᱱ ᱫᱚᱞᱤᱛ ᱜᱮ ᱟᱡ ᱫᱚᱭ ᱴᱟᱨᱜᱮᱴ ᱠᱮᱫ ᱠᱚᱣᱟ, ᱩᱱᱠᱩ ᱪᱟᱹᱠᱨᱤᱭᱟᱹ ᱠᱚᱣᱟᱜ ᱢᱤᱫᱴᱟᱝ ᱥᱚᱝᱜᱚᱴᱷᱚᱱ᱾ ᱟᱨ ᱚᱱᱟ ᱫᱚ 1973 ᱨᱮ ᱵᱮᱱᱟᱣ ᱠᱮᱜᱼᱟᱭ᱾ ᱟᱨ ᱫᱟᱬᱟᱱᱮ ᱮᱦᱚᱵ ᱠᱮᱜᱼᱟ᱾ ᱛᱚ 10 ᱥᱟᱞ ᱜᱟᱱᱮ ᱫᱟᱬᱟᱱ ᱠᱮᱫ ᱨᱮ, ᱫᱟᱬᱟ ᱫᱟᱬᱟ ᱛᱮ ᱟᱹᱰᱤ ᱜᱟᱱ ᱦᱚᱲᱮ ᱡᱚᱴᱟᱣ ᱠᱮᱫ ᱠᱚᱣᱟ᱾ ᱟᱨ ᱢᱮᱱ ᱜᱟᱱᱚᱜᱼᱟ, ᱟᱨᱛᱷᱤᱠ ᱟᱨ ᱢᱟᱱᱥᱤᱠ ᱨᱩᱯ ᱛᱮ ᱟᱹᱰᱤ ᱥᱟᱸᱜᱮ ᱪᱟᱹᱠᱨᱤᱡᱤᱵᱤ ᱜᱚᱲᱚ ᱠᱚ ᱮᱢᱟᱫ ᱫᱮᱭᱟ᱾ ᱛᱚ ᱯᱨᱚᱛᱮᱠ ᱢᱟᱹᱦᱱᱟᱹ 1-2 ᱞᱟᱠᱷ ᱴᱟᱠᱟ ᱦᱟᱱᱛᱮ ᱱᱟᱛᱮ ᱠᱷᱚᱡ ᱦᱤᱡᱩᱜ ᱠᱟᱱ ᱛᱟᱦᱮᱸᱫ ᱪᱟᱹᱠᱨᱤ ᱠᱚᱣᱟᱜ ᱜᱮ᱾ ᱟᱨ ᱩᱱᱠᱩ ᱦᱚᱸᱠᱚ ᱴᱷᱤᱠᱟᱹ ᱠᱮᱜᱼᱟ, ᱱᱩᱭ ᱦᱚᱲ ᱞᱟᱜᱟᱣ ᱟᱠᱟᱱᱟᱭ ᱟᱨ ᱦᱚᱲᱮ ᱥᱚᱡᱷᱮ ᱫᱟᱲᱮᱭᱟᱠᱚ ᱠᱟᱱᱟ᱾ ᱟᱨ ᱚᱯᱷᱤᱥᱟᱨᱥ ᱠᱚ ᱡᱚᱠᱷᱚᱱ ᱟᱨᱛᱷᱤᱠ ᱨᱩᱯ ᱛᱮᱦᱚᱸ ᱟᱨ ᱢᱟᱱᱥᱤᱠ ᱨᱩᱯ ᱛᱮᱦᱚᱸ ᱜᱚᱲᱚ ᱠᱚ ᱮᱢᱟ ᱫᱮᱭᱟ, ᱤᱱᱟᱹᱠᱷᱟᱱ ᱯᱟᱵᱽᱞᱤᱠ ᱨᱮᱦᱚᱸ ᱢᱟᱫᱽᱫᱷᱚᱢ ᱛᱮ ᱱᱚᱣᱟ ᱢᱮᱥᱮᱡᱽ ᱥᱮᱱᱚᱜᱼᱟ᱾ ᱢᱤᱫᱴᱮᱱ ᱵᱮᱝᱠ ᱢᱮᱱᱮᱡᱟᱨ ᱫᱟᱞᱤᱛ ᱠᱟᱱᱟᱭ, ᱛᱚ ᱵᱮᱝᱠ ᱨᱮ ᱛᱤᱱᱟᱹᱜ ᱫᱟᱞᱤᱛ ᱠᱟᱥᱴᱚᱢᱟᱨ ᱠᱚ ᱢᱮᱱᱟᱜ ᱠᱚᱣᱟ, ᱩᱱᱤ ᱡᱟᱦᱟᱸ ᱞᱮᱠᱟ ᱛᱮᱜᱮ ᱵᱟᱰᱟᱭᱮᱫ ᱠᱚᱣᱟᱭ᱾ ᱟᱨ ᱵᱟᱰᱟᱭ ᱠᱟᱛᱮ ᱩᱱᱠᱩ ᱥᱟᱞᱟᱜ ᱨᱚᱵᱤᱵᱟᱨ ᱦᱤᱞᱳᱜ ᱫᱚ ᱚᱲᱟᱜ ᱨᱮ ᱱᱮᱣᱛᱟᱭᱮᱫ ᱠᱚᱣᱟᱭ ᱡᱮ, "ᱵᱷᱟᱹᱭ, ᱦᱤᱡᱩᱜ ᱯᱮ, ᱟᱵᱚ ᱛᱟᱞᱟᱨᱮ ᱢᱤᱫᱴᱟᱝ ᱦᱚᱲ ᱟᱵᱚ ᱫᱟᱞᱤᱛ ᱠᱚ ᱞᱟᱹᱜᱤᱫ ᱱᱚᱠᱨᱤ ᱠᱚ ᱵᱟᱹᱜᱤ ᱠᱟᱛᱮ ᱥᱚᱢᱟᱡᱽ ᱥᱩᱥᱟᱹᱨ ᱟᱨ ᱨᱟᱡᱽᱱᱤᱛᱤᱠ ᱫᱟᱲᱮ ᱵᱮᱱᱟᱣ ᱨᱟᱠᱟᱵ ᱨᱮᱭᱟᱜ ᱮ ᱠᱟᱹᱢᱤ ᱠᱟᱱᱟ, ᱩᱱᱤ ᱵᱚ ᱜᱚᱲᱚᱣᱟᱭᱟ᱾" ᱟᱫᱚ ᱱᱚᱜᱼᱚᱭ ᱡᱮ ᱵᱟᱢᱥᱮᱯ ᱥᱚᱝᱜᱚᱴᱷᱚᱱ ᱪᱟᱹᱠᱨᱤᱡᱤᱵᱤ ᱠᱚᱣᱟᱜ, ᱚᱱᱟ ᱢᱟᱫᱽᱫᱷᱚᱢ ᱛᱮ 10 ᱥᱟᱞᱮ ᱠᱟᱹᱢᱤ ᱠᱮᱜᱼᱟ᱾ ᱟᱨ 1984 ᱨᱮ ᱵᱚᱦᱩᱡᱚᱱ ᱥᱚᱢᱟᱡᱽ ᱯᱟᱨᱴᱤ, ᱫᱟᱞᱤᱛ ᱠᱚᱣᱟᱜ ᱯᱟᱨᱴᱤ ᱵᱮᱱᱟᱣ ᱠᱮᱜᱼᱟᱭ᱾ ᱟᱨ ᱱᱟᱨᱟᱭ ᱮᱢ ᱠᱮᱜᱼᱟ, "तिलक तराजू और तलवार, सबको मारो जूता चार।" ᱢᱟᱱᱮ ᱛᱤᱞᱚᱠ ᱢᱟᱱᱮ ᱵᱟᱵᱲᱮ, ᱛᱟᱞᱣᱟᱨ ᱢᱟᱱᱮ ᱱᱩᱠᱩ ᱪᱷᱟᱛᱨᱤᱭᱟᱹ, ᱟᱨ ᱛᱟᱨᱟᱡᱩ ᱢᱟᱱᱮ ᱵᱟᱭᱥᱭᱚ᱾ ᱱᱩᱠᱩ ᱟᱵᱚᱨᱮᱱ ᱵᱟᱹᱭᱨᱤ ᱠᱟᱱᱟ ᱠᱚ, ᱫᱮᱞᱟ ᱵᱟᱹᱠᱤ ᱦᱚᱲ ᱵᱚ ᱡᱩᱢᱤᱫᱚᱜᱼᱟ᱾ ᱟᱨ ᱫᱟᱞᱤᱛ ᱠᱚᱭ ᱢᱮᱛᱟᱫ ᱠᱚᱣᱟ, ᱟᱯᱮ ᱵᱩᱞᱩᱜ ᱠᱚ, ᱵᱟᱝ ᱚᱞ ᱯᱟᱲᱦᱟᱣ ᱟᱠᱟᱱ ᱠᱚ, ᱨᱮᱸᱜᱮᱡ ᱠᱚ, ᱦᱟᱥᱟ ᱵᱟᱹᱱᱩᱜ ᱠᱚ, ᱵᱮᱨᱳᱡᱽᱜᱟᱨ ᱠᱚ, ᱟᱞᱚᱯᱮ ᱪᱤᱱᱛᱟᱹᱭᱟ, ᱵᱷᱳᱴ ᱛᱮᱜᱮ ᱟᱵᱚᱣᱟᱜ ᱥᱚᱢᱟᱡᱽ ᱵᱚᱫᱚᱞᱚᱜᱼᱟ᱾ ᱟᱫᱚ ᱚᱱᱟ ᱵᱷᱳᱴ ᱟᱯᱮ ᱟᱞᱚᱯᱮ ᱟᱹᱠᱷᱨᱤᱧᱟ᱾ ᱵᱤᱡᱮᱯᱤ, ᱠᱚᱝᱜᱨᱮᱥ ᱟᱨ ᱮᱴᱟᱜ ᱯᱟᱨᱴᱤ ᱟᱞᱚᱯᱮ ᱮᱢᱟ ᱠᱚᱣᱟ᱾ ᱤᱧ ᱱᱟᱣᱟ ᱯᱟᱨᱴᱤ ᱦᱟᱹᱛᱤ ᱪᱷᱟᱯ ᱤᱧ ᱵᱮᱱᱟᱣ ᱟᱠᱟᱫ, ᱵᱚᱦᱩᱡᱚᱱ ᱥᱚᱢᱟᱡᱽ ᱯᱟᱨᱴᱤ, ᱱᱚᱰᱮ ᱜᱮ ᱵᱷᱳᱴ ᱮᱢ ᱯᱮ᱾ ᱵᱟᱵᱚ ᱫᱟᱲᱮᱜ ᱨᱮᱦᱚᱸ ᱟᱵᱚ ᱵᱚ ᱵᱟᱲᱟᱭ ᱫᱟᱲᱮᱭᱟᱜᱼᱟ ᱛᱤᱱᱟᱹᱜ ᱫᱟᱞᱤᱛ ᱟᱵᱚ ᱵᱚ ᱢᱤᱫ ᱮᱱᱟ, ᱡᱩᱢᱤᱫ ᱮᱱᱟ ᱟᱵᱚᱣᱟᱜ ᱱᱮᱭᱟᱭ ᱚᱫᱷᱤᱠᱟᱨ ᱥᱚᱢᱢᱟᱱ ᱞᱟᱹᱜᱤᱫ᱾ ᱟᱫᱚ ᱠᱟᱹᱡ ᱠᱟᱹᱡ ᱛᱮ ᱩᱱᱠᱩ ᱦᱚᱸ ᱚᱱᱟ ᱠᱟᱛᱷᱟ ᱠᱚ ᱟᱸᱡᱚᱢ ᱠᱮᱜᱼᱟ, ᱠᱟᱨᱚᱱ ᱟᱠᱚᱨᱮᱱ ᱚᱯᱷᱤᱥᱟᱨ ᱠᱚ ᱦᱟᱭᱟᱨ ᱞᱮᱵᱮᱞ ᱨᱮ ᱱᱚᱣᱟ ᱪᱮᱛᱟᱱ ᱨᱮ ᱯᱩᱨᱟᱹ ᱠᱟᱹᱢᱤ ᱠᱚ ᱞᱟᱜᱟᱣ ᱮᱱᱟ᱾ ᱟᱨ ᱠᱟᱹᱱᱥᱤᱨᱟᱢ ᱯᱩᱨᱟᱹ ᱠᱚ ᱜᱚᱲᱚᱣᱟᱭ ᱠᱟᱱᱟ, ᱱᱚᱣᱟ ᱪᱟᱨᱪᱟ ᱯᱨᱚᱪᱟᱨ ᱜᱚᱴᱟ ᱦᱩᱭᱮᱱᱟ᱾ ᱟᱫᱚ 1984 ᱨᱮ ᱯᱟᱨᱴᱤ ᱵᱮᱱᱟᱣ ᱠᱮᱜᱼᱟᱭ᱾ ᱟᱨ ᱤᱱᱟᱹ ᱛᱟᱭᱚᱢ ᱟᱯᱮ ᱠᱚ ᱞᱟᱹᱜᱤᱫ ᱱᱚᱣᱟ ᱫᱚ ᱤᱛᱤᱦᱟᱥᱤᱠ ᱟᱥᱪᱚᱨᱡᱚ ᱨᱮᱭᱟᱜ ᱠᱟᱛᱷᱟ, ᱵᱚᱦᱩᱡᱚᱱ ᱥᱚᱢᱟᱡᱽ ᱯᱟᱨᱴᱤ, ᱫᱟᱞᱤᱛ ᱠᱚᱣᱟᱜ ᱯᱟᱨᱴᱤ, 21% ᱦᱚᱲ ᱤᱭᱩᱯᱤ ᱨᱮ ᱯᱩᱱ ᱫᱷᱟᱣ ᱥᱚᱨᱠᱟᱨᱮ ᱵᱮᱱᱟᱣ ᱠᱮᱜᱼᱟ ᱟᱨ ᱢᱟᱭᱟᱵᱚᱛᱤ ᱯᱩᱱ ᱫᱷᱟᱣ ᱢᱩᱠᱷᱭᱚᱢᱚᱱᱛᱨᱤ ᱵᱮᱱᱟᱣ ᱮᱱᱟ, ᱫᱟᱞᱤᱛ ᱢᱩᱠᱷᱭᱚᱢᱚᱱᱛᱨᱤ ᱢᱚᱦᱤᱞᱟ᱾ ᱢᱟᱲᱟᱝ ᱯᱮ ᱫᱷᱟᱣ ᱫᱚ ᱠᱚᱢ ᱠᱚᱢ ᱥᱚᱢᱚᱭ ᱞᱟᱹᱜᱤᱫ, ᱢᱤᱫ ᱫᱷᱟᱣ ᱥᱚᱢᱟᱡᱽᱵᱟᱫᱤ ᱯᱟᱨᱴᱤᱭᱟᱜ ᱜᱚᱲᱚ ᱛᱮ, ᱢᱤᱫ ᱫᱷᱟᱣ ᱵᱤᱡᱮᱯᱤᱭᱟᱜ ᱜᱚᱲᱚ ᱛᱮ, ᱟᱨ ᱢᱤᱫ ᱫᱷᱟᱣ ᱚᱱᱠᱟᱜᱮ ᱢᱤᱞᱤ ᱡᱩᱞᱤ ᱥᱚᱨᱠᱟᱨ ᱞᱮᱠᱟ᱾ ᱞᱮᱠᱤᱱ 2007 ᱠᱷᱚᱱ 2012 ᱦᱟᱹᱵᱤᱡ ᱫᱚ 5 ᱥᱟᱞ ᱢᱟᱭᱟᱵᱚᱛᱤᱭᱟᱜ ᱥᱚᱨᱠᱟᱨ ᱵᱮᱱᱟᱣ ᱮᱱᱟ᱾ ᱟᱫᱚ ᱱᱚᱰᱮ ᱤᱧ ᱟᱯᱮ ᱱᱚᱣᱟ ᱵᱩᱡᱷᱟᱹᱣ ᱥᱟᱱᱟᱧ ᱠᱟᱱᱟ, ᱯᱮ ᱵᱩᱡᱷᱟᱹᱣ ᱫᱟᱲᱮᱭᱟᱜᱼᱟ ᱪᱮ ᱵᱟᱝ ᱜᱮ? ᱟᱵᱚᱣᱟᱜ ᱥᱛᱷᱤᱛᱤ ᱦᱚᱸ ᱴᱷᱤᱠ ᱚᱱᱠᱟᱱ ᱜᱮᱭᱟ᱾ ᱞᱮᱠᱤᱱ ᱟᱵᱚᱣᱟᱜ ᱥᱛᱷᱤᱛᱤ ᱨᱮᱫᱚ ᱯᱨᱚᱵᱞᱮᱢ ᱪᱮᱫ ᱠᱟᱱᱟ? ᱪᱟᱹᱠᱨᱤ ᱡᱤᱣᱤ ᱵᱟᱠᱚ ᱜᱚᱲᱚᱜ ᱠᱟᱱᱟ᱾ ᱟᱨ ᱥᱚᱢᱟᱡᱽ ᱨᱮ ᱡᱟᱦᱟᱸᱭ ᱥᱟᱸᱜᱮ ᱦᱚᱲ ᱞᱟᱹᱜᱤᱫ ᱫᱷᱚᱨᱚᱢ ᱵᱚ ᱠᱚᱭ ᱠᱟᱱᱟ, ᱵᱷᱟᱥᱟ ᱵᱚ ᱠᱚᱭ ᱠᱟᱱᱟ, ᱟᱨ ᱦᱟᱥᱟ ᱵᱚ ᱵᱟᱧᱪᱟᱣ ᱨᱮᱭᱟᱜ ᱵᱚ ᱨᱚᱲᱮᱫᱼᱟ, ᱡᱟᱹᱛᱤ ᱡᱩᱲᱩ ᱟᱥᱟᱢ ᱨᱮᱱ ᱦᱚᱲ ᱮᱥᱴᱤ ᱠᱚ ᱧᱟᱢ ᱢᱟ, ᱩᱱᱠᱩ ᱫᱚ ᱱᱚᱣᱟ ᱪᱮᱸᱜᱷᱟ ᱪᱮᱛᱱᱟ ᱵᱤᱪᱟᱹᱨ ᱵᱩᱡᱷᱟᱹᱣ ᱨᱮᱭᱟᱜ ᱜᱮ ᱛᱮᱛᱟᱝ ᱵᱟᱹᱱᱩᱜᱼᱟ, ᱨᱮᱸᱜᱮᱡ ᱵᱟᱹᱱᱩᱜᱼᱟ᱾ ᱞᱮᱠᱤᱱ ᱫᱟᱞᱤᱛ ᱠᱚ ᱟᱵᱚ ᱠᱷᱚᱡ ᱠᱚᱢ ᱠᱚ ᱯᱟᱲᱦᱟᱣ ᱟᱠᱟᱱᱟ, ᱰᱷᱮᱨ ᱠᱚ ᱵᱷᱩᱞᱩᱜᱼᱟ, ᱟᱨ ᱚᱛ ᱦᱟᱥᱟ ᱵᱟᱹᱱᱩᱜᱼᱟ, ᱰᱷᱮᱨ ᱵᱟᱠᱚ ᱯᱟᱲᱦᱟᱣ ᱟᱠᱟᱱᱟ, ᱰᱷᱮᱨ ᱠᱚ ᱵᱷᱩᱞᱩᱜᱼᱟ, ᱚᱛ ᱦᱟᱥᱟ ᱵᱟᱹᱱᱩᱜᱼᱟ, ᱪᱟᱹᱠᱨᱤ ᱵᱟᱹᱱᱩᱜᱼᱟ, ᱟᱨ ᱡᱩᱜᱽ ᱡᱩᱜᱽ ᱠᱷᱚᱡ ᱠᱚ ᱥᱟᱛᱟᱣ ᱦᱚᱪᱚ ᱟᱠᱟᱱᱟ᱾ ᱩᱱᱠᱩ ᱥᱟᱢᱟᱝ ᱨᱮ ᱵᱚᱸᱜᱟ ᱞᱮᱠᱟ ᱠᱟᱱᱥᱤᱨᱟᱢ ᱮ ᱦᱮᱡ ᱮᱱᱟᱭ, ᱢᱟᱲᱟᱝ ᱚᱯᱷᱤᱥᱟᱨ ᱠᱚ ᱜᱚᱲᱚᱣᱟᱫ ᱛᱮᱠᱷᱟᱱ ᱱᱮᱴᱣᱟᱨᱠ ᱢᱤᱫᱴᱟᱝ ᱵᱮᱱᱟᱣ ᱮᱱᱟ, ᱛᱟᱭᱚᱢ ᱯᱚᱛ ᱨᱮ ᱦᱚᱲ ᱠᱚ ᱡᱚᱴᱟᱣ ᱮᱱᱟ, ᱟᱨ 21% ᱦᱚᱲ ᱡᱚᱠᱷᱚᱱ ᱠᱚ ᱢᱤᱫ ᱮᱱᱟ ᱯᱩᱸᱡᱤ ᱞᱮᱠᱟ, ᱚᱱᱟ ᱠᱚ ᱢᱮᱛᱟᱜᱼᱟ ᱥᱤᱰ ᱠᱮᱯᱤᱴᱟᱞ᱾ ᱱᱩᱠᱩᱣᱟᱜ ᱢᱤᱫ ᱵᱷᱳᱴ ᱢᱤᱫᱴᱷᱮᱱ ᱡᱟᱣᱨᱟᱭᱮᱱ ᱠᱷᱟᱱ ᱢᱩᱥᱚᱞᱢᱟᱱ ᱠᱚ ᱩᱭᱦᱟᱹᱨ ᱠᱮᱜᱼᱟ, ᱱᱩᱠᱩ ᱱᱟᱦᱟᱜ ᱠᱚ ᱫᱟᱲᱮᱜᱼᱟ᱾ ᱩᱱᱠᱩ ᱦᱚᱸ ᱱᱩᱠᱩ ᱠᱚ ᱜᱚᱲᱚᱣᱟᱫ ᱠᱚᱣᱟ᱾ ᱵᱟᱹᱠᱤ ᱠᱩᱪ ᱯᱤᱪᱷᱲᱤ ᱡᱟᱹᱛᱤ ᱨᱤᱱ ᱦᱚᱲ, ᱩᱱᱠᱩ ᱦᱚᱸ, ᱟᱜᱽᱲᱤ ᱡᱟᱹᱛᱤ ᱨᱤᱱ ᱦᱚᱲ ᱦᱚᱸᱠᱚ ᱜᱚᱲᱚᱣᱟᱫ ᱠᱚᱣᱟ᱾ ᱠᱟᱨᱚᱱ ᱟᱜᱽᱲᱤ ᱡᱟᱹᱛᱤ ᱢᱟᱱᱮ ᱵᱟᱵᱲᱮ ᱦᱚᱸ ᱛᱟᱭᱚᱢ ᱴᱤᱠᱤᱴ ᱠᱚ ᱠᱷᱚᱡᱽ ᱠᱟᱱᱟ, ᱵᱟᱰᱟᱭᱟᱠᱚ ᱱᱩᱠᱩᱣᱟᱜ ᱯᱟᱨᱴᱤ ᱠᱷᱚᱡ ᱴᱤᱠᱤᱴ ᱧᱟᱢ ᱞᱮᱠᱷᱟᱱ ᱫᱟᱲᱮᱭᱟᱜᱼᱟ᱾ ᱟᱫᱚ ᱚᱱᱠᱟᱛᱮ ᱢᱤᱫᱴᱟᱝ ᱟᱹᱰᱤ ᱢᱟᱨᱟᱝ ᱥᱳᱥᱟᱞ ᱢᱟᱱᱮ ᱯᱚᱞᱤᱴᱤᱠᱟᱞ ᱤᱧᱡᱤᱱᱤᱭᱟᱨᱤᱝ ᱢᱤᱫᱴᱟᱝ ᱵᱮᱱᱟᱣ ᱮᱱᱟ᱾ ᱟᱨ ᱱᱩᱠᱩ ᱩᱛᱛᱚᱨ ᱯᱨᱚᱫᱮᱥ ᱨᱮᱠᱚ ᱫᱟᱞᱤᱛ ᱠᱚ ᱛᱤᱸᱜᱩ ᱠᱮᱴᱮᱡ ᱮᱱᱟ᱾ ᱢᱮᱱᱠᱷᱟᱱ ᱢᱟᱭᱟᱵᱚᱛᱤ ᱛᱟᱭᱚᱢ ᱢᱟ ᱴᱟᱠᱟ ᱨᱮᱭᱟᱜ ᱢᱟᱞᱟ ᱦᱚᱨᱚᱜ ᱮ ᱮᱦᱚᱵ ᱠᱮᱜᱼᱟ, ᱟᱹᱰᱤ ᱠᱳᱴᱤ ᱠᱳᱴᱤ ᱴᱟᱠᱟ ᱡᱟᱣᱨᱟ ᱮᱦᱚᱵ ᱠᱮᱜᱼᱟ, ᱠᱟᱨᱟᱯᱥᱚᱱ ᱠᱚᱨᱮ ᱩᱱᱤᱭᱟᱜ ᱵᱚᱫᱱᱟᱢᱤ ᱦᱩᱭᱮᱱᱟ᱾ ᱟᱫᱚ ᱱᱤᱛ ᱫᱚ ᱱᱩᱠᱩᱣᱟᱜ ᱜᱨᱟᱯᱷ ᱫᱚ ᱰᱟᱣᱩᱱ ᱮᱱᱟ᱾ ᱞᱮᱠᱤᱱ ᱤᱛᱤᱦᱟᱥ ᱞᱮᱠᱟᱛᱮ ᱤᱧ ᱱᱚᱣᱟ ᱟᱯᱮ ᱵᱩᱡᱷᱟᱹᱣ ᱥᱟᱱᱟᱧ ᱠᱟᱱᱟ ᱡᱮ ᱚᱥᱚᱢᱵᱷᱚᱵ ᱫᱚ ᱪᱮᱫ ᱦᱚᱸ ᱵᱟᱝ ᱠᱟᱱᱟ᱾ ᱡᱷᱟᱲᱠᱷᱚᱸᱰ ᱨᱮᱢᱟ 30% ᱜᱟᱱ ᱟᱹᱫᱤᱵᱟᱹᱥᱤ ᱢᱮᱱᱟᱜ ᱵᱚᱣᱟ, ᱟᱨᱦᱚᱸ ᱨᱩᱨᱟᱞ ᱮᱨᱤᱭᱟ ᱜᱮ ᱥᱟᱵ ᱞᱮᱠᱷᱟᱱ 50% ᱜᱟᱱ ᱟᱹᱫᱤᱵᱟᱹᱥᱤ ᱠᱚ ᱦᱩᱭᱩᱜᱼᱟ᱾ ᱟᱨ ᱱᱤᱛ ᱦᱚᱸ 81 MLA seat ᱨᱮ ᱢᱤᱫᱴᱟᱝ MLA ᱫᱚ ᱱᱚᱢᱤᱱᱮᱴᱮᱰ ᱵᱟᱭ ᱜᱚᱵᱷᱚᱨᱱᱚᱨ ᱦᱩᱭᱩᱜᱼᱟᱭ, 28 ᱥᱤᱴ ᱨᱤᱡᱟᱨᱵᱷ ᱜᱮᱭᱟ, ᱟᱨᱦᱚᱸ 10 ᱜᱟᱱ ᱥᱤᱴ ᱫᱚ ᱡᱮᱱᱟᱨᱮᱞ ᱢᱮᱱᱟᱜ ᱨᱮᱦᱚᱸ ᱚᱸᱰᱮ ᱫᱚ ᱟᱹᱫᱤᱵᱟᱹᱥᱤ ᱜᱮᱠᱚ ᱥᱟᱸᱜᱮᱭᱟ᱾ ᱤᱱᱟᱹᱠᱷᱟᱱ 28 ᱟᱨᱦᱚᱸ 10, 38 ᱦᱩᱭᱱᱟ, ᱟᱨ 48 MLA ᱛᱮᱜᱮ ᱥᱚᱨᱠᱟᱨ ᱵᱮᱱᱟᱜᱼᱟ᱾ ᱛᱚ ᱞᱮᱠᱤᱱ ᱱᱚᱰᱮᱱ ᱥᱟᱸᱜᱮ ᱦᱚᱲ ᱩᱱᱠᱩᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱛᱮᱛᱟᱝ ᱵᱟᱹᱱᱩᱜᱼᱟ, ᱢᱟᱹᱱ ᱥᱚᱢᱢᱟᱱ ᱨᱮᱭᱟᱜ ᱛᱮᱛᱟᱝ ᱵᱟᱹᱱᱩᱜᱼᱟ, ᱱᱮᱭᱟᱭ ᱚᱫᱷᱤᱠᱟᱨ ᱨᱮᱭᱟᱜ ᱛᱮᱛᱟᱝ ᱵᱟᱹᱱᱩᱜᱼᱟ᱾ ᱟᱨ ᱟᱵᱚᱨᱮᱱ ᱱᱚᱠᱨᱤ ᱪᱟᱹᱠᱨᱤ ᱦᱚᱲᱟᱜ ᱦᱚᱸ ᱛᱮᱛᱟᱝ ᱵᱟᱹᱱᱩᱜᱼᱟ, ᱟᱠᱚᱣᱟᱜ ᱢᱟ ᱞᱟᱡ ᱵᱤ ᱟᱠᱟᱱ᱾ ᱛᱚ ᱱᱚᱣᱟ ᱜᱮ ᱠᱟᱛᱷᱟ ᱤᱧ ᱟᱯᱮ ᱠᱚ ᱞᱟᱹᱭ ᱥᱟᱱᱟ ᱠᱤᱫᱤᱧᱟ ᱡᱮ ᱡᱚᱠᱷᱚᱱ ᱩᱛᱛᱚᱨ ᱯᱨᱚᱫᱮᱥ ᱞᱮᱠᱟᱱ ᱩᱱᱟᱹᱜ ᱢᱟᱨᱟᱝ ᱨᱟᱡᱽ ᱨᱮ ᱩᱱᱟᱹᱜ ᱛᱟᱭᱚᱢ ᱟᱠᱟᱱ, ᱡᱩᱜᱽ ᱡᱩᱜᱽ ᱠᱷᱚᱡ ᱚᱛᱟ ᱟᱠᱟᱱ ᱫᱟᱞᱤᱛ ᱠᱚᱠᱚ ᱵᱮᱨᱮᱫ ᱫᱟᱲᱮᱭᱟᱫᱟ, ᱡᱩᱢᱤᱫ ᱫᱟᱲᱮᱭᱟᱫᱟ, ᱛᱚ ᱟᱵᱚ ᱟᱹᱫᱤᱵᱟᱹᱥᱤ ᱫᱚ ᱚᱱᱠᱟ ᱵᱟᱵᱚ ᱚᱛᱟ ᱦᱚᱪᱚ ᱟᱠᱟᱱᱟ ᱡᱩᱜᱽ ᱡᱩᱜᱽ ᱠᱷᱚᱡ᱾ ᱟᱵᱚ ᱫᱚ ᱟᱡᱟᱫ ᱜᱮ ᱢᱮᱱᱟᱜ ᱵᱚᱣᱟ, ᱨᱟᱡᱟ ᱞᱮᱠᱟ ᱢᱮᱱᱟᱜ ᱵᱚᱣᱟ ᱟᱹᱛᱩ ᱫᱤᱥᱚᱢ ᱨᱮ, ᱞᱮᱠᱤᱱ ᱵᱩᱡᱷᱟᱹᱣ ᱵᱟᱹᱱᱩᱜᱼᱟ ᱥᱟᱢᱟᱡᱤᱠ, ᱨᱟᱡᱽᱱᱤᱛᱤᱠ ᱟᱨ ᱡᱤᱛᱠᱟᱹᱨᱚᱜ ᱨᱮᱭᱟᱜ, ᱡᱩᱢᱤᱫᱚᱜ ᱨᱮᱭᱟᱜ, ᱵᱟᱹᱲᱤᱡᱟᱜ ᱠᱚ ᱥᱩᱫᱷᱟᱹᱨ ᱨᱮᱭᱟᱜ᱾ ᱟᱫᱚ ᱱᱚᱣᱟ ᱠᱚ ᱤᱫᱤ ᱠᱟᱛᱮ ᱜᱮ ᱟᱵᱚ ᱵᱚ ᱪᱟᱨᱪᱟᱭᱮᱫᱟ ᱫᱤᱱ ᱜᱮ᱾ ᱟᱫᱚ ᱱᱚᱣᱟ ᱢᱤᱫᱴᱟᱝ ᱠᱟᱱᱥᱤᱨᱟᱢᱟᱜ ᱯᱷᱮᱱᱳᱢᱮᱱᱟ, ᱪᱮ ᱤᱛᱤᱦᱟᱥ, ᱪᱮ ᱠᱟᱹᱢᱤ ᱦᱚᱨᱟ ᱨᱮᱭᱟᱜ ᱢᱤᱫᱴᱟᱝ ᱚᱫᱽᱵᱷᱩᱛ ᱡᱤᱱᱤᱥ ᱟᱯᱮᱧ ᱞᱟᱹᱭᱟᱫ ᱯᱮᱧ ᱟᱥᱚᱜᱼᱟ ᱱᱚᱣᱟ ᱟᱯᱮ ᱯᱮ ᱵᱩᱡᱷᱟᱹᱣ ᱠᱮᱜᱼᱟ᱾